ᱵᱷᱟᱭ, ᱰᱩᱵᱟᱹ ᱫᱟᱜ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱧᱮᱞᱚᱜ ᱠᱟᱱᱟ᱾ ᱟᱨ ᱯᱩᱨᱟ ᱯᱮᱨᱮᱡ ᱞᱮᱱᱟ, ᱧᱮᱞ ᱫᱟᱲᱮᱭᱟᱜ ᱠᱟᱱᱟ ᱯᱮ᱾ ᱚᱱᱠᱟ ᱚᱱᱠᱟᱛᱮ ᱫᱟᱨᱮ ᱦᱚᱸ ᱫᱟᱨᱮ ᱟᱹᱛᱩ ᱵᱷᱤᱸᱫᱟᱹᱲ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱝᱠᱟᱛᱮ ᱠᱟᱴᱣᱟᱨ ᱠᱚ ᱧᱮᱞᱚᱜ ᱠᱟᱱᱟ, ᱟᱹᱛᱩ ᱪᱟᱞᱟᱣ ᱠᱟᱱᱟ, ᱱᱚᱝᱠᱟᱛᱮ ᱯᱩᱨᱟ ᱯᱮᱨᱮᱡ ᱞᱮᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱫᱟᱜ ᱪᱮᱫ ᱞᱮᱠᱟ ᱵᱚᱱᱫᱚᱜ ᱠᱟᱱᱟ᱾ ᱢᱮᱱᱠᱷᱟᱱ ᱱᱚᱣᱟ ᱢᱤᱫ ᱜᱷᱟᱹᱲᱤ ᱞᱟᱦᱟ ᱫᱚ ᱱᱚᱰᱮ ᱵᱟᱝ ᱥᱟᱵ ᱠᱟᱱ ᱛᱟᱦᱮᱱᱟ, ᱯᱩᱨᱟᱹ ᱫᱟᱜ ᱚᱱᱠᱟᱛᱮ ᱛᱩᱧ ᱛᱟᱵᱚᱜ ᱠᱟᱱ ᱛᱟᱦᱮᱱᱟ, ᱚᱱᱠᱟᱛᱮ ᱯᱩᱨᱟᱹ ᱪᱟᱞᱟᱜ ᱠᱟᱱ ᱛᱟᱦᱮᱱᱟ, ᱧᱮᱞ ᱫᱟᱲᱮᱭᱟᱜ ᱠᱟᱱᱟ ᱯᱮ ᱦᱟᱱᱛᱮ ᱞᱟᱦᱟ ᱥᱮᱫ, ᱚᱱᱠᱟᱛᱮ ᱯᱩᱨᱟᱹ ᱫᱟᱜ ᱪᱟᱞᱟᱜ ᱠᱟᱱ ᱛᱟᱦᱮᱱᱟ᱾ ᱛᱚ ᱱᱚᱝᱠᱟᱛᱮ ᱠᱟᱴᱣᱟᱨ ᱡᱷᱟᱹᱞᱤ ᱠᱟᱱᱟ, ᱚᱱᱠᱟᱛᱮ ᱫᱟᱜ ᱪᱟᱞᱟᱜ ᱠᱟᱱ ᱛᱟᱦᱮᱱᱟ᱾ ᱧᱮᱞ ᱫᱟᱲᱮᱭᱟᱜ ᱠᱟᱱᱟ ᱵᱚᱱ, ᱯᱩᱨᱟ ᱯᱮᱨᱮᱡ ᱞᱮᱱᱟ ᱚᱱᱠᱟᱛᱮ᱾ ᱱᱚᱣᱟ ᱜᱷᱩᱴᱩ ᱧᱮᱞᱚᱜ ᱠᱟᱱᱟ, ᱱᱚᱣᱟ ᱜᱷᱩᱴᱩ ᱯᱩᱨᱟ ᱢᱚᱛᱞᱚᱵ ᱫᱟᱜ ᱛᱮ ᱩᱱᱩᱢ ᱠᱟᱱ ᱛᱟᱦᱮᱸᱜᱼᱟ, ᱯᱩᱨᱟ ᱩᱱᱩᱢ ᱠᱟᱱ ᱛᱟᱦᱮᱸᱜᱼᱟ᱾ ᱟᱨ ᱱᱚᱛᱮ ᱡᱮ ᱱᱚᱜᱼᱚᱭ ᱨᱳᱰ ᱟᱲᱮ ᱧᱮᱞᱚᱜ ᱠᱟᱱᱟ, ᱚᱱᱟ ᱟᱲᱮ ᱟᱲᱮ ᱛᱮ ᱛᱷᱚᱲᱟ ᱜᱟᱱ ᱨᱳᱰ ᱨᱮ ᱟᱫᱷᱟ ᱫᱟᱜ ᱫᱚ ᱛᱟᱵ ᱮᱱᱟ, ᱢᱮᱱᱠᱷᱟᱱ ᱯᱩᱨᱟ ᱫᱚ ᱵᱟᱝ ᱛᱟᱵ ᱞᱮᱱᱟ᱾